ᱱᱚᱰᱮ 30-40 ᱡᱚᱱ ᱠᱚ ᱥᱟᱵ ᱟᱠᱟᱫ ᱠᱚᱣᱟ, ᱥᱮᱛᱟᱜ ᱤᱧ ᱧᱮᱞ ᱞᱮᱫ ᱠᱚᱣᱟ, ᱩᱠᱩ ᱩᱠᱩᱛᱮ ᱤᱭᱩᱨᱳᱯ ᱠᱚ ᱥᱮᱱᱚᱜ ᱠᱟᱱ ᱛᱟᱦᱮᱸᱫ᱾ ᱛᱚ ᱛᱤᱥ ᱦᱚᱸ ᱵᱤᱱᱟᱹ ᱵᱷᱤᱡᱟ, ᱵᱤᱱᱟᱹ ᱤᱭᱟᱹᱛᱮ ᱩᱠᱩ ᱠᱟᱛᱮ ᱚᱠᱚᱭ ᱯᱩᱭᱥᱟᱹ ᱮᱢ ᱠᱟᱛᱮ ᱚᱠᱟ ᱥᱮᱱᱚᱜ᱾ ᱟᱯᱷᱜᱟᱱᱤᱥᱛᱟᱱ ᱫᱤᱥᱚᱢ ᱫᱚ ᱪᱚᱴ ᱠᱷᱚᱱ ᱫᱚ ᱱᱚᱝᱠᱟ ᱧᱮᱞᱚᱜᱼᱟ, ᱧᱮᱞᱮᱫᱼᱟ ᱯᱮ ᱪᱮᱫ ᱞᱮᱠᱟ ᱵᱩᱨᱩ ᱛᱟᱠᱚ, ᱨᱚᱦᱚᱲ ᱵᱩᱨᱩ, ᱨᱚᱦᱚᱲ ᱫᱤᱥᱚᱢ᱾ ᱛᱚ ᱱᱚᱝᱠᱟᱱ ᱡᱟᱭᱜᱟ ᱨᱤᱧ ᱛᱟᱦᱮᱸ ᱞᱮᱱᱟ᱾ ᱛᱚ ᱱᱚᱣᱟ ᱫᱚ ᱟᱯᱷᱜᱟᱱᱤᱥᱛᱟᱱ᱾ ᱯᱷᱟᱭᱱᱟᱞᱤ ᱛᱮᱦᱮᱧ ᱤᱧ ᱟᱯᱷᱜᱟᱱᱤᱥᱛᱟᱱ ᱠᱷᱚᱱᱤᱧ ᱨᱩᱣᱟᱹᱲ ᱠᱟᱱᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱨ ᱱᱤᱛᱚᱝ ᱤᱧ ᱢᱤᱱᱟᱹᱧᱟ ᱠᱟᱵᱩᱞ ᱨᱮ, ᱟᱨ ᱥᱟᱢᱟᱝ ᱥᱮᱫ ᱨᱮ ᱧᱮᱞ ᱯᱮ, ᱥᱮᱛᱟᱜ 5 ᱵᱟᱡᱮ, 6:30 ᱵᱟᱡᱟᱜ ᱠᱟᱱᱟ᱾ ᱛᱚ ᱱᱚᱝᱠᱟ ᱥᱟᱱᱨᱟᱭᱤᱡᱚᱜ ᱠᱟᱱᱟ ᱯᱤᱝᱠ ᱜᱮ᱾ ᱛᱚ ᱞᱟᱥᱴ ᱴᱟᱭᱤᱢ ᱟᱯᱮ ᱟᱯᱷᱜᱟᱱᱤᱥᱛᱟᱱ ᱟᱨ ᱠᱟᱵᱩᱞ ᱧᱮᱞ ᱠᱮᱜᱼᱟ ᱯᱮ, ᱧᱮᱞ ᱯᱮ, ᱪᱮᱫᱟᱜ ᱥᱮ ᱛᱮᱦᱮᱧ ᱛᱤᱧ ᱯᱷᱞᱟᱭᱤᱴ ᱢᱮᱱᱟᱜᱼᱟ ᱱᱚᱰᱮ ᱠᱷᱚᱱ ᱫᱤᱞᱞᱤ, ᱵᱟᱴ ᱚᱲᱟᱜ ᱛᱮᱫᱚ ᱱᱟᱦᱟᱜ ᱵᱟᱹᱧ ᱥᱮᱱᱚᱜᱼᱟ, ᱫᱩᱥᱨᱟᱹ ᱡᱟᱭᱜᱟ ᱨᱮᱧ ᱥᱮᱱᱚᱜᱼᱟ ᱱᱟᱦᱟᱜ᱾ ᱛᱚ ᱱᱤᱛᱚᱝ ᱴᱮᱠᱥᱤᱧ ᱥᱟᱵᱟ, ᱛᱟᱨᱯᱚᱨᱮ ᱱᱟᱦᱟᱜ ᱤᱧ ᱥᱮᱱᱚᱜᱼᱟ ᱮᱭᱟᱨᱯᱳᱨᱴ᱾ ᱮᱭᱟᱨᱯᱳᱨᱴ ᱨᱮᱦᱚᱸ ᱟᱹᱰᱤ ᱜᱟᱱ ᱠᱟᱹᱢᱤ ᱢᱮᱱᱟᱜᱼᱟ, ᱪᱮᱫᱟᱜ ᱥᱮ ᱚᱱᱟ ᱡᱟᱦᱟᱸ ᱯᱟᱥᱯᱳᱨᱴ ᱛᱟᱦᱮᱸ ᱞᱮᱱᱟ ᱛᱤᱧ, ᱚᱱᱟ ᱯᱟᱥᱯᱳᱨᱴ ᱤᱧ ᱢᱮᱱᱮᱫᱼᱟ, ᱡᱟᱦᱟᱸ ᱰᱨᱳᱱ ᱛᱤᱧ ᱠᱚ ᱫᱚᱦᱚ ᱞᱮᱫᱼᱟ, ᱚᱱᱟ ᱠᱚᱨᱮᱧ ᱠᱚᱭ ᱠᱚᱣᱟ ᱱᱟᱦᱟᱜ, ᱚᱱᱟ ᱠᱚ ᱨᱤᱴᱟᱨᱱ ᱨᱩᱣᱟᱹᱲ ᱦᱩᱭᱩᱜᱼᱟ, ᱤᱢᱟᱹᱧ ᱠᱟᱱᱟ ᱥᱮ ᱠᱚ ᱵᱟᱝᱟ᱾ ᱟᱨ ᱱᱤᱛᱚᱜ -1 ᱰᱤᱜᱽᱨᱤ ᱴᱮᱢᱯᱟᱨᱮᱪᱟᱨ ᱢᱮᱱᱟᱜᱼᱟ ᱟᱯᱷᱜᱟᱱᱤᱥᱛᱟᱱ ᱵᱷᱤᱛᱤᱨ ᱨᱮ᱾ ᱛᱚ ᱫᱮᱞᱟ ᱵᱚᱱ ᱥᱮᱱ ᱞᱮᱱ ᱜᱮᱵᱚᱱ, ᱴᱮᱠᱥᱤᱧ ᱥᱟᱵᱟ ᱟᱨᱤᱧ ᱚᱰᱚᱠᱚᱜᱼᱟ ᱮᱭᱟᱨᱯᱳᱨᱴ ᱵᱟᱠᱷᱨᱟ᱾ चलिए, चलिए। हाँ, वीडियो बना रहे हैं। हाँ, हाँ। नाम क्या है आपका, शुभ नाम? मेरा नाम लोबो है। हाँ? लोबो। कमान लोबो, आइए। Okay, okay. ᱛᱚ ᱯᱷᱟᱭᱱᱟᱞᱤ ᱮᱭᱟᱨᱯᱳᱨᱴ ᱨᱤᱧ ᱥᱮᱴᱮᱨ ᱟᱠᱟᱱᱟ᱾ ᱟᱨ ᱞᱟᱥᱴ ᱴᱟᱭᱤᱢ ᱧᱮᱞ ᱠᱟᱜ ᱯᱮ ᱠᱟᱵᱩᱞ ᱮᱭᱟᱨᱯᱳᱨᱴ, ᱟᱨ ᱨᱟᱵᱟᱝ ᱠᱟᱱᱟ ᱥᱚᱠᱛᱚ᱾ ᱱᱤᱛᱚᱝ ᱫᱷᱟᱹᱵᱤᱡ ᱢᱟ ᱵᱚᱨᱚᱯᱷ ᱧᱩᱨᱩᱜ ᱠᱟᱛᱷᱟ, ᱢᱮᱱᱠᱷᱟᱱ ᱵᱟᱭ ᱧᱩᱨ ᱟᱠᱟᱱᱟ᱾ ᱟᱨ 3-4 ᱫᱤᱱ ᱯᱚᱨᱮ ᱱᱟᱦᱟᱜ ᱧᱩᱨᱩᱜᱼᱟ ᱱᱟᱦᱟᱜ᱾ ᱛᱚ ᱪᱚᱞᱚ, ᱵᱳᱨᱰᱤᱝ ᱯᱟᱥ ᱠᱚᱧ ᱚᱰᱚᱠ ᱞᱮᱜᱮ᱾ ᱰᱨᱳᱱ ᱠᱚ ᱫᱚᱦᱚ ᱞᱮᱜᱼᱟ ᱤᱱᱟᱹ ᱦᱤᱞᱳᱜ, ᱰᱨᱳᱱ ᱤᱧ ᱦᱟᱛᱟᱣᱟ, ᱨᱤᱴᱟᱨᱱ ᱵᱮᱠ ᱰᱨᱳᱱ ᱤᱧ ᱦᱟᱛᱟᱣᱟ᱾ ᱛᱚ ᱱᱚᱣᱟ ᱮᱭᱟᱨᱯᱳᱨᱴ ᱨᱮᱱᱟᱜ ᱮᱱᱴᱨᱟᱱᱥ᱾ ᱛᱚ ᱯᱷᱟᱭᱱᱟᱞᱤ ᱵᱳᱨᱰᱤᱝ ᱯᱟᱥ ᱤᱧ ᱟᱹᱜᱩ ᱠᱮᱜᱼᱟ ᱟᱨ ᱰᱨᱳᱱ ᱠᱚᱦᱚᱸ ᱛᱤᱧ ᱟᱹᱜᱩ ᱠᱮᱜᱼᱟ᱾ ᱰᱨᱳᱱ ᱦᱚᱸᱠᱚ ᱮᱢᱟ ᱦᱟᱫᱤᱧᱟ, ᱵᱟᱴ ᱦᱟᱞᱟᱸᱠᱤ 1 ᱜᱷᱚᱱᱴᱟ ᱴᱟᱭᱤᱢ ᱞᱟᱜᱟᱣ ᱮᱱᱟ, ᱪᱮᱫᱟᱜ ᱥᱮ ᱟᱹᱰᱤ ᱜᱟᱱ ᱱᱚᱰᱮ ᱪᱮᱠᱤᱝ ᱥᱴᱨᱤᱠᱴ ᱜᱮᱭᱟ᱾ ᱱᱚᱰᱮ ᱠᱷᱚᱱ ᱡᱚᱠᱷᱚᱱ ᱯᱮ ᱚᱰᱚᱠᱚᱜᱼᱟ ᱭᱟ ᱱᱚᱣᱟ ᱠᱟᱱᱴᱨᱤ ᱯᱮ ᱵᱚᱞᱚᱱᱟ, ᱱᱚᱣᱟ ᱠᱟᱱᱴᱨᱤ ᱨᱮ ᱡᱟᱦᱟᱸ ᱛᱤᱱᱟᱹᱜ ᱠᱟᱱᱴᱨᱤ ᱢᱮᱱᱟᱜᱼᱟ, ᱧᱮᱞ ᱟᱠᱟᱫ ᱱᱚᱣᱟ ᱠᱟᱱᱴᱨᱤ ᱢᱮᱱᱟᱜᱼᱟ, ᱥᱟᱣᱩᱛᱷ ᱥᱩᱰᱟᱱ, ᱟᱯᱷᱨᱤᱠᱟ ᱠᱚᱨᱮ ᱟᱹᱰᱤ ᱜᱟᱱ ᱜᱮ ᱥᱴᱨᱤᱠᱴ ᱛᱟᱦᱮᱱᱟ ᱪᱮᱠᱤᱝ ᱠᱚᱨᱮ᱾ ᱛᱚ ᱪᱮᱠᱤᱝ ᱠᱚ ᱦᱩᱭᱮᱱᱟ ᱛᱤᱧ ᱟᱨ ᱦᱮᱡ ᱮᱱᱟᱹᱧ ᱟᱨ ᱰᱨᱳᱱ ᱦᱚᱸᱧ ᱧᱟᱢ ᱠᱮᱜᱼᱟ᱾ ᱛᱚ ᱡᱩᱫᱤ ᱱᱚᱰᱮ ᱮᱠᱥᱯᱤᱨᱤᱭᱮᱱᱥ ᱠᱟᱛᱷᱟᱧ ᱞᱟᱹᱭᱟ, ᱟᱹᱰᱤ ᱵᱷᱟᱹᱜᱤ ᱮᱠᱥᱯᱤᱨᱤᱭᱮᱱᱥ ᱛᱟᱦᱮᱸ ᱞᱮᱱᱟ᱾ ᱦᱟᱞᱟᱸᱠᱤ ᱟᱹᱰᱤ ᱰᱷᱮᱨ ᱵᱷᱤᱰᱤᱭᱳ ᱵᱟᱹᱧ ᱵᱮᱱᱟᱣ ᱞᱮᱜᱼᱟ, ᱪᱮᱫᱟᱜ ᱥᱮ ᱚᱱᱠᱟ ᱪᱮᱫ ᱦᱚᱸ ᱡᱤᱱᱤᱥ ᱵᱟᱝ ᱛᱟᱦᱮᱸ ᱞᱮᱱᱟ ᱡᱟᱦᱟᱸ ᱪᱮᱛᱟᱱ ᱨᱮ ᱤᱧ ᱡᱟᱹᱥᱛᱤ ᱵᱷᱤᱰᱤᱭᱳᱧ ᱵᱮᱱᱟᱣ ᱢᱟ᱾ ᱟᱨ ᱢᱤᱫᱴᱟᱝ ᱮᱠᱥᱯᱤᱨᱤᱭᱮᱱᱥ ᱦᱟᱛᱟᱣ ᱵᱟᱠᱷᱨᱟᱧ ᱦᱮᱡ ᱞᱮᱱᱟ ᱟᱨ ᱦᱟᱛᱟᱣ ᱠᱮᱜᱼᱟᱹᱧ᱾ ᱦᱟᱞᱟᱸᱠᱤ ᱟᱹᱰᱤ ᱰᱷᱮᱨ ᱵᱟᱡᱮᱴ ᱛᱤᱧ ᱞᱟᱜᱟᱣ ᱞᱮᱱᱟ ᱱᱚᱣᱟ ᱴᱨᱤᱯ ᱵᱟᱠᱷᱨᱟ, ᱟᱯᱷᱜᱟᱱᱤᱥᱛᱟᱱ ᱴᱨᱤᱯ ᱵᱟᱠᱷᱨᱟ᱾ ᱢᱮᱱᱠᱷᱟᱱ ᱩᱱᱟᱹᱜ ᱯᱩᱭᱥᱟᱹ ᱢᱟ ᱵᱟᱭ ᱨᱤᱠᱚᱵᱷᱟᱨᱤ ᱞᱮᱱᱟ, ᱢᱮᱱᱠᱷᱟᱱ ᱢᱤᱫᱴᱟᱝ ᱱᱟᱣᱟ ᱮᱠᱥᱯᱤᱨᱤᱭᱮᱱᱥ ᱦᱟᱛᱟᱣ ᱠᱟᱛᱮᱧ ᱥᱮᱱᱚᱜ ᱠᱟᱱᱟ ᱠᱤ ᱪᱚᱞᱚ ᱟᱯᱷᱜᱟᱱᱤᱥᱛᱟᱱ ᱞᱮᱠᱟ ᱫᱤᱥᱚᱢ ᱦᱚᱸ ᱤᱧᱤᱧ ᱫᱟᱬᱟ ᱟᱠᱟᱫᱼᱟ ᱟᱨ ᱧᱮᱞ ᱟᱠᱟᱫᱟᱹᱧ᱾ ᱟᱨ ᱞᱟᱥᱴ ᱴᱟᱭᱤᱢ ᱡᱟᱦᱟᱸ ᱞᱮᱠᱟ ᱥᱟᱣᱩᱛᱷ ᱥᱩᱰᱟᱱᱤᱧ ᱥᱮᱱ ᱞᱮᱱᱟ, ᱚᱸᱰᱮ ᱫᱚ ᱟᱹᱰᱤᱜᱟᱱ ᱠᱟᱨᱟᱯᱥᱚᱱ ᱛᱟᱦᱮᱸ ᱞᱮᱱᱟ, ᱜᱚᱴᱟ ᱯᱟᱲᱟ ᱜᱮ ᱯᱩᱭᱥᱟᱹ ᱠᱚ ᱠᱩᱞᱤᱭᱤᱧ ᱠᱟᱱ ᱛᱟᱦᱮᱸᱫ, ᱚᱸᱰᱮ ᱦᱚᱸ ᱢᱤᱫᱴᱟᱝ ᱥᱤᱵᱤᱞ ᱣᱟᱨ ᱞᱮᱠᱟ ᱥᱤᱪᱩᱭᱮᱥᱚᱱ ᱛᱟᱦᱮᱸ ᱞᱮᱱᱟ᱾ ᱢᱮᱱᱠᱷᱟᱱ ᱚᱸᱰᱮ ᱫᱚ ᱚᱠᱟ ᱨᱮᱦᱚᱸ ᱚᱱᱠᱟ ᱯᱩᱭᱥᱟᱹ ᱠᱚ ᱵᱟᱠᱚ ᱠᱩᱞᱤ ᱞᱤᱫᱤᱧᱟ, ᱚᱠᱟ ᱴᱷᱮᱱ ᱦᱚᱸ ᱠᱟᱨᱟᱯᱥᱚᱱ ᱡᱤᱱᱤᱥ ᱵᱟᱹᱧ ᱧᱮᱞ ᱞᱮᱜᱼᱟ᱾ ᱢᱮᱱᱠᱷᱟᱱ ᱨᱤᱞᱤᱡᱤᱭᱟᱥ ᱡᱤᱱᱤᱥ ᱠᱟᱹᱴᱤᱡ ᱤᱧ ᱧᱮᱞ ᱞᱮᱜᱼᱟ, ᱡᱟᱦᱟᱸ ᱞᱮᱠᱟ ᱠᱤ ᱚᱱᱟ ᱠᱚᱱᱵᱷᱟᱨᱡᱚᱱ ᱠᱟᱛᱷᱟ ᱠᱚ ᱦᱩᱭᱮᱱ, ᱤᱭᱟᱹ ᱠᱟᱛᱷᱟ ᱠᱚ ᱦᱩᱭᱮᱱ, ᱚᱱᱟ ᱠᱚ᱾ ᱢᱮᱱᱠᱷᱟᱱ ᱡᱚᱛᱚ ᱠᱷᱚᱱ ᱠᱩᱥᱤ ᱨᱮᱭᱟᱜ ᱠᱟᱛᱷᱟ ᱦᱩᱭᱩᱜ ᱠᱟᱱᱟ, ᱤᱱᱰᱤᱭᱟ ᱯᱨᱚᱛᱤ ᱡᱟᱦᱟᱸ ᱟᱠᱚᱣᱟᱜ ᱫᱩᱞᱟᱹᱲ ᱢᱮᱱᱟᱜᱼᱟ, ᱟᱹᱰᱤᱜᱟᱱ ᱞᱳᱠᱟᱞ ᱦᱚᱲᱟᱜ, ᱟᱹᱰᱤᱜᱟᱱ ᱠᱚ ᱠᱩᱥᱤᱭᱟᱜᱼᱟ ᱤᱱᱰᱤᱭᱟ᱾ ᱛᱚ ᱚᱱᱟ ᱢᱤᱫᱴᱟᱝ ᱵᱮᱥ ᱤᱧ ᱵᱩᱡᱷᱟᱹᱣ ᱠᱮᱜᱼᱟ᱾ ᱡᱩᱫᱤ ᱵᱟᱹᱧ ᱦᱮᱡ ᱠᱚᱜᱼᱟ, ᱵᱟᱹᱧ ᱴᱷᱤᱠᱟᱹ ᱠᱮᱭᱟ ᱡᱮ ᱱᱚᱰᱮᱱ ᱠᱚ ᱦᱚᱲᱟᱜ ᱩᱭᱦᱟᱹᱨ ᱪᱮᱫ ᱞᱮᱠᱟᱱᱟ ᱟᱵᱚ ᱤᱱᱰᱤᱭᱟ ᱫᱤᱥᱚᱢ ᱤᱫᱤ ᱠᱟᱛᱮ, ᱟᱨ ᱟᱵᱚᱣᱟᱜ ᱫᱤᱥᱚᱢ ᱛᱤᱱᱟᱹᱜ ᱠᱚ ᱫᱩᱞᱟᱹᱲᱟᱜ ᱠᱟᱱᱟ, ᱛᱤᱱᱟᱹᱜ ᱵᱟᱝᱟ᱾ ᱟᱨ ᱱᱚᱣᱟ ᱫᱤᱥᱚᱢ ᱞᱮᱠᱟ ᱫᱚ ᱚᱠᱟ ᱨᱮᱦᱚᱸ, ᱦᱟᱞᱟᱸᱠᱤ ᱟᱹᱰᱤᱜᱟᱱ ᱫᱤᱥᱚᱢᱤᱧ ᱫᱟᱬᱟ ᱟᱠᱟᱫᱼᱟ, ᱢᱮᱱᱠᱷᱟᱱ ᱱᱚᱣᱟ ᱫᱤᱥᱚᱢ ᱞᱮᱠᱟ ᱫᱚ ᱦᱚᱲ ᱯᱷᱨᱮᱱᱰᱞᱤ ᱵᱟᱹᱱᱩᱜ ᱠᱚᱣᱟ᱾ ᱦᱮᱡ ᱠᱟᱛᱮ ᱜᱟᱞᱢᱟᱨᱟᱣ ᱮᱭᱟ, ᱡᱟᱦᱟᱸ ᱥᱮᱫ ᱜᱮᱯᱮ ᱥᱮᱱᱚᱜᱼᱟ, 15-20 ᱡᱚᱱ ᱦᱮᱡ ᱠᱟᱛᱮ ᱟᱯᱮ ᱥᱟᱞᱟᱜ ᱠᱚ ᱜᱟᱞᱢᱟᱨᱟᱣᱟ, ᱠᱩᱞᱤ ᱢᱮᱭᱟ, ᱠᱩᱞᱤ ᱯᱮᱭᱟ ᱠᱚ ᱡᱮ ᱪᱮᱫ ᱞᱮᱠᱟ ᱢᱮᱱᱟᱜ ᱢᱮᱭᱟ, ᱪᱮᱫ ᱞᱮᱠᱟ ᱵᱟᱝᱟ, ᱛᱤᱥᱮᱢ ᱦᱮᱡ ᱟᱠᱟᱱᱟ, ᱚᱠᱟ ᱠᱷᱚᱱᱮᱢ ᱦᱮᱡ ᱟᱠᱟᱱᱟ, ᱟᱨ ᱤᱱᱰᱤᱭᱟ ᱠᱷᱚᱱᱮᱢ ᱦᱮᱡ ᱟᱠᱟᱱ ᱠᱷᱟᱱ ᱦᱤᱡᱩᱜ ᱢᱮ, ᱯᱮᱲᱟ ᱠᱟᱱᱟᱢ, ᱡᱚᱢ ᱧᱩ ᱠᱚ ᱟᱹᱰᱤᱜᱟᱱ ᱵᱮᱥ ᱦᱚᱲ ᱢᱮᱱᱟᱜ ᱠᱚᱣᱟ, ᱜᱚᱲᱚ ᱦᱚᱲ ᱢᱮᱱᱟᱜ ᱠᱚᱣᱟ᱾ ᱟᱨ ᱠᱷᱟᱨᱟᱯ ᱮᱠᱥᱯᱤᱨᱤᱭᱮᱱᱥ ᱠᱟᱛᱮᱧ ᱢᱮᱱᱠᱷᱟᱱ ᱚᱸᱰᱮ ᱡᱟᱦᱟᱸ ᱛᱟᱞᱤᱵᱟᱱ ᱢᱤᱫ ᱫᱷᱟᱣ ᱡᱟᱴᱟᱜ ᱞᱤᱫᱤᱧᱟ ᱚᱱᱟᱜᱮ᱾ ᱟᱨ ᱢᱤᱫᱴᱟᱝ ᱡᱤᱱᱤᱥ ᱦᱩᱭᱩᱜ ᱠᱟᱱᱟ, ᱟᱨ ᱚᱱᱟ ᱫᱷᱚᱨᱚᱢ ᱤᱫᱤ ᱠᱟᱛᱮ ᱢᱟ ᱵᱟᱹᱠᱤ ᱡᱟᱭᱜᱟ ᱨᱮ ᱚᱱᱠᱟ ᱚᱠᱟ ᱨᱮᱦᱚᱸ ᱵᱟᱠᱚ ᱠᱩᱞᱤ ᱞᱤᱫᱤᱧᱟ ᱡᱮ ᱵᱟᱝᱟ ᱢᱩᱥᱞᱤᱢᱮᱢ ᱵᱮᱱᱟᱣᱟ ᱥᱮ ᱵᱟᱝᱟ ᱤᱭᱟᱹ ᱠᱚ, ᱢᱮᱱᱠᱷᱟᱱ ᱱᱚᱰᱮ ᱫᱚ ᱠᱟᱹᱴᱤᱡ ᱚᱱᱟ ᱡᱤᱱᱤᱥᱴᱟ ᱛᱟᱦᱮᱸ ᱞᱮᱱᱟ᱾ ᱛᱚ ᱟᱨ ᱱᱤᱛᱚᱝᱟᱜ ᱱᱚᱰᱮ ᱫᱷᱚᱨᱚ ᱥᱤᱪᱩᱭᱮᱥᱚᱱ ᱤᱧ ᱢᱮᱱᱟ, ᱣᱟᱨ ᱪᱟᱵᱟ ᱯᱚᱨᱮ 2 ᱵᱚᱨᱥᱚ ᱯᱚᱨᱮ, 2 ᱵᱚᱨᱥᱚ ᱦᱩᱭᱱᱟ ᱛᱟᱞᱤᱵᱟᱱ ᱜᱚᱵᱷᱚᱨᱱᱢᱮᱱᱴ, ᱢᱮᱱᱠᱷᱟᱱ ᱱᱚᱣᱟ ᱢᱟᱲᱟᱝ ᱡᱟᱦᱟᱸ ᱜᱚᱵᱷᱚᱨᱱᱢᱮᱱᱴ ᱮ ᱛᱟᱦᱮᱸ ᱞᱮᱱᱟ, ᱩᱱ ᱡᱚᱠᱷᱟᱜ ᱫᱚ ᱟᱹᱰᱤᱜᱟᱱ ᱠᱚᱨᱟᱯᱥᱚᱱ ᱛᱟᱦᱮᱸ ᱞᱮᱱᱟ, ᱟᱹᱰᱤᱜᱟᱱ ᱤᱭᱟᱹ ᱠᱚ ᱛᱟᱦᱮᱸ ᱞᱮᱱᱟ, ᱯᱨᱚᱵᱞᱮᱢ ᱛᱟᱦᱮᱸ ᱞᱮᱱᱟ᱾ ᱢᱮᱱᱠᱷᱟᱱ ᱱᱤᱛᱚᱝ ᱫᱚ ᱚᱱᱟ ᱠᱚ ᱵᱟᱹᱱᱩᱜ ᱟᱹᱱᱤᱡ᱾ ᱟᱨ ᱥᱤᱠᱩᱨᱤᱴᱤ ᱦᱚᱸ ᱥᱴᱨᱚᱝ ᱜᱮᱭᱟ᱾ ᱢᱟᱲᱟᱝ ᱫᱚ ᱟᱹᱰᱤᱜᱟᱱ ᱠᱩᱢᱵᱽᱲᱩ ᱠᱚ ᱦᱩᱭᱩᱜ ᱛᱟᱦᱮᱸᱫ ᱱᱚᱣᱟ ᱠᱟᱱᱴᱨᱤ ᱨᱮ, ᱢᱮᱱᱠᱷᱟᱱ ᱱᱤᱛᱚᱝ ᱫᱚ ᱚᱱᱟ ᱠᱚ ᱵᱟᱹᱱᱩᱜ ᱟᱹᱱᱤᱡ, ᱪᱟᱵᱟ ᱟᱠᱟᱱᱟ᱾ ᱥᱤᱠᱩᱨᱤᱴᱤ ᱥᱴᱨᱚᱝ ᱟᱠᱟᱱᱟ, ᱢᱮᱱᱠᱷᱟᱱ ᱮᱱᱛᱮ ᱨᱮᱦᱚᱸ ᱞᱤᱰᱟᱨᱥᱤᱯ ᱟᱹᱣᱨᱤ ᱥᱴᱨᱚᱝ ᱠᱚᱜᱼᱟ ᱯᱨᱚᱯᱚᱨᱞᱤ᱾ ᱛᱚ ᱵᱟᱹᱭ ᱵᱟᱹᱭ ᱛᱮ ᱠᱟᱱᱴᱨᱤ ᱰᱮᱵᱷᱞᱚᱯᱚᱜ ᱠᱟᱱᱟ ᱱᱟᱦᱟᱜ᱾ ᱛᱚ ᱧᱮᱞᱮᱫᱼᱟ ᱠᱚ ᱱᱟᱦᱟᱜ ᱚᱞᱚᱜ ᱯᱟᱲᱦᱟᱣ ᱠᱚ, ᱠᱩᱲᱤ ᱠᱚᱣᱟᱜ ᱥᱠᱩᱞ ᱠᱚᱞᱮᱡᱽ ᱠᱚ ᱠᱷᱩᱞᱟᱹᱜ ᱠᱟᱱᱟ ᱥᱮ ᱵᱟᱝᱟ, ᱟᱨ ᱪᱟᱹᱠᱨᱤ ᱵᱟᱹᱠᱨᱤ ᱠᱚ ᱪᱮᱫ ᱞᱮᱠᱟ ᱪᱮᱫ ᱱᱟᱦᱟᱜ ᱠᱚ ᱤᱭᱟᱹᱭᱮᱫᱼᱟ᱾ ᱢᱮᱱᱠᱷᱟᱱ ᱦᱟᱞᱟᱸᱠᱤ ᱦᱤᱡᱩᱜ ᱠᱟᱱ ᱴᱟᱭᱤᱢ ᱨᱮ ᱤᱧᱟᱹᱜ ᱩᱭᱦᱟᱹᱨ ᱛᱟᱦᱮᱱ ᱠᱟᱱᱟ ᱠᱤ ᱱᱚᱣᱟ ᱠᱟᱱᱴᱨᱤ ᱵᱷᱟᱹᱜᱤ ᱰᱮᱵᱷᱞᱚᱯᱚᱜ ᱢᱟ ᱟᱨ ᱤᱱᱰᱤᱭᱟ ᱥᱟᱞᱟᱜ ᱦᱚᱸ ᱵᱷᱟᱹᱜᱤ ᱥᱟᱹᱜᱟᱹᱭ ᱛᱟᱦᱮᱱ ᱢᱟ᱾ ᱪᱮᱫᱟᱜ ᱥᱮ ᱛᱟᱞᱟᱨᱮ ᱯᱟᱠᱤᱥᱛᱟᱱ ᱛᱟᱦᱮᱱ ᱠᱟᱱᱟ, ᱡᱩᱫᱤ ᱟᱯᱷᱜᱟᱱᱤᱥᱛᱟᱱ ᱥᱟᱞᱟᱜ ᱟᱵᱚᱣᱟᱜ ᱵᱮᱥ ᱨᱤᱞᱮᱥᱚᱱ ᱛᱟᱦᱮᱱᱟ, ᱮᱱᱠᱷᱟᱱ ᱯᱟᱠᱤᱥᱛᱟᱱ ᱠᱟᱹᱴᱤᱡ ᱵᱚᱛᱚᱨ ᱠᱟᱛᱮ ᱛᱟᱦᱮᱱᱟ᱾ ᱛᱚ ᱚᱱᱟ ᱦᱩᱭᱮᱱᱟ ᱠᱟᱛᱷᱟ᱾ ᱟᱨ ᱯᱷᱟᱭᱱᱟᱞᱤ ᱛᱮᱦᱮᱧ ᱟᱯᱷᱜᱟᱱᱤᱥᱛᱟᱱ ᱠᱷᱚᱱᱤᱧ ᱨᱩᱣᱟᱹᱲ ᱠᱟᱱᱟ᱾ ᱱᱮᱠᱥᱴ ᱫᱚ ᱱᱟᱦᱟᱜ ᱳᱰᱤᱥᱟ ᱚᱲᱟᱜ ᱛᱮᱫᱚ ᱵᱟᱹᱧ ᱥᱮᱱᱚᱜ ᱠᱟᱱᱟ, ᱤᱧ ᱫᱚ ᱱᱟᱦᱟᱜ ᱟᱨ ᱢᱤᱫᱴᱟᱝ ᱡᱟᱭᱜᱟ ᱱᱟᱦᱟᱜ ᱤᱧ ᱥᱮᱱᱚᱜ ᱠᱟᱱᱟ, ᱟᱨ ᱢᱤᱫᱴᱟᱝ ᱵᱟᱨᱭᱟ ᱥᱴᱮᱴ ᱱᱟᱦᱟᱜ ᱤᱧ ᱥᱮᱱᱚᱜᱼᱟ᱾ ᱟᱨ 2024 ᱤᱧ ᱪᱟᱵᱟᱭᱟ, 23 ᱤᱧ ᱪᱟᱵᱟᱭᱟ, 24 ᱱᱤᱭᱩ ᱤᱭᱟᱨ ᱨᱮ ᱚᱱᱟ ᱠᱤᱪᱷᱩ ᱜᱟᱱ ᱱᱟᱣᱟ ᱡᱟᱭᱜᱟ ᱱᱟᱦᱟᱜ ᱤᱧ ᱫᱟᱬᱟ ᱦᱚᱪᱚ ᱯᱮᱭᱟ, ᱟᱨ ᱢᱟᱲᱟᱝ ᱥᱮᱫ ᱚᱱᱟ ᱵᱷᱤᱰᱤᱭᱳ ᱦᱤᱡᱩᱜᱼᱟ ᱱᱟᱦᱟᱜ᱾ ᱛᱚ ᱚᱱᱟᱜᱮ, ᱵᱳᱨᱰᱤᱝ ᱯᱟᱥ ᱠᱚ ᱢᱟ ᱵᱚᱱ ᱧᱟᱢ ᱟᱠᱟᱫ, ᱦᱩᱰᱤᱧ ᱦᱩᱰᱤᱧ ᱱᱚᱝᱠᱟ ᱮᱭᱟᱨᱯᱳᱨᱴ ᱢᱮᱱᱟᱜᱼᱟ᱾ ᱛᱚ ᱱᱤᱛᱚᱝ ᱠᱟᱢ ᱮᱭᱟᱨᱞᱟᱭᱤᱱ ᱨᱮ ᱢᱮᱱᱟᱜ ᱛᱤᱧᱟᱹ ᱯᱷᱞᱟᱭᱤᱴ, ᱛᱚ ᱵᱳᱨᱰ ᱱᱟᱦᱟᱜ ᱵᱚᱱ, ᱦᱟᱞᱟᱸᱠᱤ ᱨᱮᱸᱜᱮᱡ ᱤᱧ ᱠᱟᱱᱟ, ᱚᱲᱟᱜ, ᱤᱱᱰᱤᱭᱟ ᱨᱩᱣᱟᱹᱲ ᱮᱠᱥᱟᱭᱤᱴᱢᱮᱱᱴ ᱛᱮ ᱦᱚᱞᱟ ᱧᱤᱫᱟᱹ ᱦᱚᱸ ᱵᱟᱹᱧ ᱡᱚᱢ ᱞᱮᱫᱟ, ᱟᱨ ᱱᱚᱰᱮᱱᱟᱜ ᱡᱚᱢᱟᱜ ᱦᱚᱸ ᱩᱱᱟᱹᱜ ᱵᱟᱹᱧ ᱠᱩᱥᱤᱭᱟᱜ ᱠᱟᱱ ᱛᱟᱦᱮᱸᱫ᱾ ᱛᱚ ᱫᱤᱞᱞᱤ ᱫᱷᱟᱹᱵᱤᱡ ᱯᱷᱞᱟᱭᱤᱴ ᱛᱤᱧ ᱢᱮᱱᱟᱜᱼᱟ, ᱛᱚ ᱫᱤᱞᱞᱤ ᱥᱮᱴᱮᱨ ᱠᱟᱛᱮ ᱱᱟᱦᱟᱜ ᱤᱧ ᱡᱚᱢᱟ ᱱᱟᱦᱟᱜ᱾ ᱛᱚ ᱚᱱᱟᱜᱮ, ᱪᱚᱞᱚ ᱥᱮᱱ ᱞᱮᱱ ᱜᱮᱵᱚᱱ, ᱯᱷᱞᱟᱭᱤᱴ ᱵᱚᱱ ᱵᱳᱨᱰᱟ᱾ ᱯᱷᱞᱟᱭᱤᱴ ᱵᱳᱨᱰᱤᱝ ᱵᱟᱠᱷᱨᱟᱧ ᱥᱮᱱᱚᱜ ᱠᱟᱱᱟ᱾ ᱟᱨ ᱠᱟᱢ ᱮᱭᱟᱨᱞᱟᱭᱤᱱ ᱨᱮ ᱯᱷᱞᱟᱭᱤᱴ ᱛᱤᱧ ᱢᱮᱱᱟᱜᱼᱟ᱾ ᱩᱭᱤᱠᱞᱤ ᱢᱤᱫᱴᱟᱝ ᱯᱷᱞᱟᱭᱤᱴ ᱜᱮ ᱥᱮᱱᱚᱜ ᱠᱟᱱᱟ ᱠᱟᱵᱩᱞ ᱠᱷᱚᱱ ᱫᱤᱞᱞᱤ ᱰᱟᱭᱨᱮᱠᱴ ᱤᱱᱰᱤᱭᱟ ᱫᱚ, ᱟᱨ ᱵᱟᱠᱷᱟᱱ ᱡᱚᱛᱚ ᱟᱹᱪᱩᱨ ᱟᱛᱮ ᱫᱩᱵᱟᱭ ᱥᱮᱫ ᱛᱮ ᱥᱮᱱᱚᱜ ᱠᱟᱱᱟ᱾ ᱟᱨ ᱚᱱᱟ ᱠᱚᱫᱚ ᱟᱹᱰᱤ ᱜᱟᱱ ᱮᱠᱥᱯᱮᱱᱥᱤᱵᱷ ᱜᱮᱭᱟ᱾ ᱠᱟᱢ ᱮᱭᱟᱨᱞᱟᱭᱤᱱ ᱢᱤᱫᱴᱟᱝ ᱜᱮ ᱥᱮᱱᱚᱜ ᱠᱟᱱᱟ, ᱡᱟᱦᱟᱸ ᱫᱚ ᱠᱟᱹᱴᱤᱡ ᱠᱚᱢ ᱜᱮᱭᱟ, 25-30,000 ᱜᱟᱱ ᱯᱟᱲᱟᱣ ᱠᱟᱱᱟ᱾ ᱛᱚ ᱚᱱᱟᱜᱮ, ᱪᱚᱞᱚ ᱵᱚᱱ ᱵᱳᱨᱰ ᱞᱮᱜᱮ ᱵᱚᱱ ᱯᱷᱞᱟᱭᱤᱴ᱾ ᱯᱷᱞᱟᱭᱤᱴ ᱤᱧ ᱵᱳᱨᱰ ᱟᱠᱟᱫ ᱟᱨ ᱯᱩᱨᱟᱹ ᱯᱷᱞᱟᱭᱤᱴ ᱠᱷᱟᱹᱞᱤ ᱜᱮᱭᱟ, ᱯᱩᱨᱟᱹ ᱯᱷᱞᱟᱭᱤᱴ ᱠᱷᱟᱹᱞᱤ ᱜᱮᱭᱟ᱾ ᱯᱩᱨᱟᱹ 180 ᱡᱚᱱ ᱜᱟᱱ ᱯᱟᱞᱮᱫ ᱥᱤᱴ ᱢᱮᱱᱟᱜᱼᱟ, 60 ᱜᱟᱱ ᱥᱤᱴ ᱢᱮᱱᱟᱜᱼᱟ, ᱟᱨ ᱫᱩᱲᱩᱵ ᱟᱠᱟᱱᱟ ᱠᱚ ᱦᱚᱲ 30-40 ᱡᱚᱱ, ᱯᱩᱨᱟᱹ ᱯᱷᱟᱸᱠᱟ ᱜᱮᱭᱟ᱾ ᱛᱚ ᱤᱧ ᱦᱚᱸ ᱣᱤᱱᱰᱳ ᱥᱟᱭᱤᱰ ᱥᱤᱴ ᱤᱧ ᱧᱟᱢ ᱟᱠᱟᱫᱼᱟ᱾ ᱟᱨ ᱡᱟᱦᱟᱸ ᱞᱮᱠᱟᱧ ᱞᱟᱹᱭ ᱠᱮᱜᱼᱟ ᱠᱤ ᱤᱱᱰᱤᱭᱟ ᱠᱷᱚᱱ ᱢᱤᱫᱴᱟᱝ ᱜᱮ ᱯᱷᱞᱟᱭᱤᱴ ᱥᱮᱱᱚᱜ ᱠᱟᱱᱟ, ᱤᱱᱰᱤᱭᱟ ᱠᱷᱚᱱ ᱡᱟᱹᱥᱛᱤ ᱦᱚᱲ ᱵᱟᱠᱚ ᱴᱨᱟᱵᱷᱮᱞᱟ ᱱᱚᱰᱮ, ᱛᱚ ᱚᱱᱟ ᱠᱷᱟᱹᱛᱤᱨ᱾ ᱟᱨ ᱥᱮᱠᱮᱱᱰ ᱠᱟᱛᱷᱟ ᱦᱩᱭᱮᱱᱟ, ᱛᱮᱦᱮᱧ ᱥᱮᱛᱟᱜ ᱡᱟᱦᱟᱸ ᱰᱟᱹᱝᱠᱤ ᱛᱮᱠᱚ ᱨᱩᱴ ᱛᱮᱠᱚ ᱥᱮᱱᱚᱜᱼᱟ ᱥᱮ ᱦᱚᱲ, ᱛᱮᱦᱮᱧ ᱱᱚᱰᱮ 30-40 ᱡᱚᱱ ᱠᱚ ᱥᱟᱵ ᱟᱠᱟᱫ ᱠᱚᱣᱟ᱾ ᱥᱮᱛᱟᱜ ᱤᱧ ᱧᱮᱞ ᱞᱮᱫ ᱠᱚᱣᱟ, ᱩᱠᱩ ᱩᱠᱩᱛᱮ ᱤᱭᱩᱨᱳᱯ ᱠᱚ ᱥᱮᱱᱚᱜ ᱠᱟᱱ ᱛᱟᱦᱮᱸᱫ᱾ ᱛᱚ ᱛᱤᱥ ᱦᱚᱸ ᱵᱤᱱᱟᱹ ᱵᱷᱤᱡᱟ, ᱵᱤᱱᱟᱹ ᱤᱭᱟᱹᱛᱮ ᱩᱠᱩ ᱠᱟᱛᱮ ᱚᱠᱚᱭ ᱯᱩᱭᱥᱟᱹ ᱮᱢ ᱠᱟᱛᱮ ᱚᱠᱟ ᱥᱮᱫ ᱦᱚᱸ ᱟᱞᱚᱯᱮ ᱥᱮᱱᱚᱜᱼᱟ, ᱵᱟᱝᱠᱷᱟᱱ ᱫᱚ ᱟᱨᱮᱥᱴ ᱯᱮᱭᱟ ᱠᱚ᱾ ᱛᱚ ᱢᱮᱱᱟᱜᱼᱟ ᱱᱚᱰᱮ ᱚᱱᱠᱟ, ᱱᱚᱝᱠᱟ ᱛᱮᱦᱚᱸ ᱦᱚᱲ ᱠᱚ ᱥᱮᱱᱚᱜ ᱜᱮᱭᱟ, ᱴᱟᱨᱠᱤ ᱥᱮᱫ ᱛᱮ, ᱚᱱᱠᱟ ᱥᱮᱫ ᱛᱮ ᱦᱚᱨ ᱢᱮᱱᱟᱜᱼᱟ᱾ ᱛᱚ ᱚᱱᱟ ᱠᱷᱟᱹᱛᱤᱨ ᱛᱮᱦᱮᱧ ᱥᱮᱛᱟᱜ ᱨᱮᱠᱚ ᱥᱟᱵ ᱞᱮᱫ ᱠᱚᱣᱟ᱾ ᱟᱨ ᱯᱷᱞᱟᱭᱤᱴ ᱟᱹᱰᱤ ᱵᱮᱥᱤᱠ ᱜᱮ ᱢᱮᱱᱟᱜᱼᱟ ᱱᱚᱝᱠᱟ ᱠᱤᱪᱷᱤ᱾ ᱛᱚ ᱚᱱᱟᱜᱮ ᱱᱟᱦᱟᱜ ᱡᱚᱢᱟᱜ ᱠᱚ ᱤᱢᱟᱹᱧᱟ ᱥᱮ ᱵᱟᱝᱟ, 3 ᱜᱷᱚᱱᱴᱟ ᱨᱮᱭᱟᱜ ᱯᱷᱞᱟᱭᱤᱴ ᱢᱮᱱᱟᱜᱼᱟ᱾ ᱛᱚ ᱡᱟᱹᱯᱤᱫᱟ ᱱᱟᱦᱟᱜ ᱤᱧ ᱛᱟᱯᱚᱨᱮ, ᱪᱚᱞᱚ᱾ ᱯᱷᱟᱭᱱᱟᱞᱤ ᱫᱤᱞᱞᱤ ᱨᱮ ᱦᱮᱡ ᱠᱟᱛᱮᱧ ᱥᱮᱴᱮᱨ ᱮᱱᱟ᱾ ᱟᱨ ᱫᱤᱞᱞᱤ ᱤᱱᱫᱤᱨᱟ ᱜᱟᱱᱫᱷᱤ, ᱦᱮᱸ, ᱫᱤᱞᱞᱤ ᱤᱱᱴᱟᱨᱱᱮᱥᱱᱟᱞ ᱮᱭᱟᱨᱯᱳᱨᱴ᱾ ᱟᱨ ᱯᱷᱞᱟᱭᱤᱴ ᱛᱤᱱᱟᱹᱜ ᱠᱷᱟᱹᱞᱤ ᱠᱷᱟᱹᱞᱤ ᱜᱮᱭᱟ, ᱧᱮᱞ ᱯᱮ᱾ ᱩᱭᱤᱠᱞᱤ ᱢᱤᱫ ᱫᱷᱟᱣ ᱜᱮ ᱦᱤᱡᱩᱜᱼᱟ ᱟᱨ ᱢᱤᱫ ᱫᱷᱟᱣ ᱥᱮᱱᱚᱜᱼᱟ ᱱᱚᱣᱟ ᱯᱷᱞᱟᱭᱤᱴ ᱫᱚ᱾ ᱟᱨ ᱥᱮᱱ ᱞᱮᱱ ᱜᱤᱧ ᱵᱟᱦᱨᱮ ᱥᱮᱫ᱾ ᱵᱷᱟᱹᱭ, ᱟᱹᱰᱤ ᱮᱠᱥᱟᱭᱴᱮᱰ ᱢᱤᱱᱟᱹᱧᱟ ᱤᱱᱰᱤᱭᱟ ᱧᱮᱞ ᱵᱟᱠᱷᱨᱟ᱾ ᱪᱚᱞᱚ, ᱵᱟᱦᱨᱮ ᱠᱷᱚᱱ ᱤᱱᱰᱤᱭᱟᱧ ᱧᱮᱞ ᱧᱚᱜ ᱞᱮᱜᱮ᱾ ᱦᱟᱞᱟᱸᱠᱤ ᱛᱮᱦᱮᱧ ᱟᱨ ᱢᱤᱫᱴᱟᱝ ᱯᱟᱞᱮᱫ ᱟᱨ ᱢᱤᱫ ᱥᱮᱫ ᱤᱧ ᱥᱮᱱᱚᱜᱼᱟ, ᱚᱱᱟ ᱱᱟᱜᱽᱯᱩᱨ ᱥᱮᱫ, ᱛᱚ ᱚᱱᱟᱜᱮ᱾ ᱛᱤᱱᱟᱹᱜ ᱠᱩᱥᱤᱧ ᱵᱩᱡᱷᱟᱹᱣᱮᱫᱼᱟ ᱤᱱᱰᱤᱭᱟ ᱛᱮ ᱦᱮᱡ ᱠᱟᱛᱮ᱾ ᱦᱟᱞᱟᱸᱠᱤ ᱚᱠᱚᱭ ᱤᱧ ᱤᱫᱤ ᱫᱚ ᱵᱟᱠᱚ ᱦᱮᱡ ᱟᱠᱟᱱᱟ, ᱚᱸᱰᱮ ᱦᱚᱲ ᱠᱚᱠᱚ ᱛᱟᱺᱜᱤ ᱟᱠᱟᱫ ᱠᱚᱣᱟ ᱠᱚ, ᱵᱟᱦᱟ ᱠᱚ ᱥᱟᱵ ᱠᱟᱛᱮ ᱠᱤ ᱟᱠᱚᱨᱮᱱ ᱯᱮᱲᱟ ᱠᱚ ᱦᱤᱡᱩᱜ ᱠᱟᱱᱟ, ᱵᱟᱴ ᱤᱧ ᱫᱚ ᱚᱠᱚᱭ ᱛᱤᱥ ᱦᱚᱸ ᱤᱫᱤ ᱦᱚᱴᱚ ᱵᱟᱠᱚ ᱦᱤᱡᱩᱜᱼᱟ᱾ ᱤᱧ ᱡᱚᱠᱷᱚᱱ ᱯᱷᱟᱥᱴ ᱴᱨᱤᱯ ᱛᱤᱧ ᱛᱟᱦᱮᱸ ᱞᱮᱱᱟ ᱤᱛᱷᱳᱯᱤᱭᱟ, ᱩᱱ ᱡᱚᱠᱷᱟᱜ ᱵᱩᱫᱷᱨᱟᱢ ᱵᱷᱟᱭ ᱤᱫᱤ ᱦᱚᱴᱚ ᱞᱤᱫᱤᱧᱟ ᱢᱤᱫ ᱫᱷᱟᱣ ᱮᱭᱟᱨᱯᱳᱨᱴ, ᱛᱟᱨᱯᱚᱨᱮ ᱠᱷᱚᱱ ᱫᱚ ᱚᱠᱚᱭ ᱦᱚᱸ ᱤᱫᱤ ᱪᱮ ᱟᱹᱜᱩ ᱚᱠᱚᱭ ᱵᱟᱠᱚ ᱦᱤᱡᱩᱜᱼᱟ᱾ ᱢᱤᱫ ᱫᱷᱟᱣ ᱯᱟᱞᱮ ᱵᱷᱩᱵᱽᱱᱮᱥᱚᱨ ᱨᱮ ᱚᱠᱚᱭ ᱪᱚ, ᱢᱟᱱᱮ ᱚᱱᱟ ᱫᱚ ᱢᱤᱴᱚᱯ ᱤᱧ ᱫᱚᱦᱚ ᱞᱮᱜᱼᱟ ᱩᱱ ᱡᱚᱠᱷᱟᱜ, ᱵᱟᱝᱠᱷᱟᱱ ᱫᱚ ᱵᱟᱝᱟ᱾ ᱟᱨ ᱫᱤᱞᱞᱤ ᱨᱮᱦᱚᱸ ᱯᱮᱲᱟ ᱢᱮᱱᱟᱜ ᱠᱚᱜᱮᱭᱟ, ᱨᱤᱞᱮᱴᱤᱵᱷᱥ ᱠᱚ ᱢᱮᱱᱟᱜ ᱠᱚᱣᱟ, ᱢᱮᱱᱠᱷᱟᱱ ᱵᱟᱹᱧ ᱞᱟᱹᱭ ᱟᱠᱟᱫ ᱠᱚᱣᱟ ᱡᱮ ᱤᱧ ᱦᱤᱡᱩᱜ ᱠᱟᱹᱱᱟᱹᱧ ᱢᱮᱱᱛᱮ᱾ ᱛᱚ ᱤᱧ ᱟᱠᱚ ᱡᱚᱠᱷᱚᱱ ᱠᱚ ᱵᱟᱲᱟᱭ ᱧᱟᱢᱟ ᱦᱮᱡ ᱟᱠᱟᱱᱟᱹᱧ ᱢᱮᱱᱛᱮ, ᱤᱱᱟᱹ ᱛᱮᱫᱚ ᱤᱧ ᱫᱤᱞᱞᱤ ᱠᱷᱚᱱᱤᱧ ᱩᱴᱷᱟᱹᱣ ᱠᱚᱜᱼᱟ ᱱᱟᱦᱟᱜ᱾ ᱛᱚ ᱴᱮᱠᱥᱤᱧ ᱥᱟᱵᱟ, ᱦᱳᱴᱮᱞ ᱛᱤᱧ ᱥᱮᱱᱚᱜᱼᱟ, ᱛᱟᱨᱯᱚᱨᱮ ᱢᱤᱫᱴᱟᱝ ᱡᱟᱭᱜᱟ ᱱᱟᱦᱟᱜ ᱤᱧ ᱥᱮᱱᱚᱜ ᱨᱮᱭᱟᱜ ᱢᱮᱱᱟᱜᱼᱟ, ᱟᱨ ᱛᱮᱦᱮᱧ ᱜᱮ ᱱᱟᱦᱟᱜ ᱤᱧ ᱚᱰᱚᱠᱚᱜᱼᱟ ᱟᱨ ᱢᱤᱫᱴᱟᱝ ᱡᱟᱭᱜᱟ ᱵᱟᱠᱷᱨᱟ, ᱤᱧᱟᱹᱜ ᱱᱮᱠᱥᱴ ᱰᱮᱥᱴᱤᱱᱮᱥᱚᱱ᱾ ᱛᱚ ᱚᱱᱟ ᱫᱚ ᱥᱟᱨᱯᱨᱟᱭᱤᱡᱽ ᱢᱮᱱᱟᱜᱼᱟ, ᱛᱤᱥ ᱱᱟᱦᱟᱜ ᱤᱧ ᱥᱮᱱᱚᱜ ᱠᱟᱱᱟ ᱚᱠᱟ ᱴᱷᱮᱱ, ᱵᱟᱴ ᱥᱮᱱᱚᱜᱼᱟ ᱱᱟᱦᱟᱜ ᱤᱧ᱾ ᱮᱠᱪᱩᱭᱮᱞᱤ ᱯᱷᱟᱭᱱᱟᱞᱤ ᱠᱮᱵᱽ ᱤᱧ ᱦᱟᱛᱟᱣ ᱠᱮᱜᱼᱟ ᱟᱨ ᱮᱭᱟᱨᱯᱳᱨᱴ ᱛᱟᱭᱚᱢ ᱥᱮᱫ ᱨᱮ ᱛᱟᱦᱮᱸ ᱞᱮᱱᱟ, ᱛᱚ ᱱᱚᱣᱟ ᱫᱤᱞᱞᱤ ᱢᱮᱱ ᱨᱳᱰ ᱨᱤᱧ ᱥᱮᱱᱚᱜ ᱠᱟᱱᱟ᱾ ᱟᱨ ᱱᱚᱰᱮ ᱥᱮᱴᱮᱨ ᱠᱟᱛᱮ ᱵᱷᱟᱭ ᱤᱧ ᱴᱷᱤᱠᱟᱹᱭᱮᱜᱼᱟ ᱠᱤ ᱛᱤᱱᱟᱹᱜ ᱟᱵᱚᱣᱟᱜ ᱫᱤᱥᱚᱢ ᱛᱤᱱᱟᱹᱜ ᱱᱟᱯᱟᱭᱟ᱾ ᱱᱤᱛᱚᱝ ᱜᱚᱴᱟ ᱯᱟᱲᱟ ᱜᱮ ᱜᱨᱤᱱ ᱠᱟᱞᱟᱨ ᱜᱤᱧ ᱱᱳᱴᱤᱥ ᱫᱟᱲᱮᱭᱟᱜ ᱠᱟᱱᱟ ᱫᱟᱨᱮ ᱠᱚ, ᱪᱮᱫᱟᱜ ᱥᱮ ᱦᱟᱸᱰᱮ ᱢᱟ ᱯᱩᱨᱟᱹ ᱰᱨᱟᱭ ᱜᱮ ᱛᱟᱦᱮᱱ ᱛᱟᱦᱮᱸᱫ, ᱫᱟᱨᱮ ᱜᱮ ᱵᱟᱯᱮ ᱧᱮᱞ ᱧᱟᱢᱟ ᱢᱤᱫᱴᱟᱝ ᱦᱚᱸ, ᱟᱹᱰᱤ ᱢᱩᱥᱠᱤᱞ᱾ ᱢᱟᱱᱮ ᱟᱨ ᱡᱟᱦᱟᱸ ᱵᱟᱡᱟᱨ ᱨᱤᱧ ᱛᱟᱦᱮᱱ ᱠᱟᱱ ᱛᱟᱦᱮᱸᱫ ᱠᱟᱵᱩᱞ ᱨᱮ, ᱟᱨ ᱦᱟᱞᱟᱸᱠᱤ ᱡᱟᱞᱟᱞᱟᱵᱟᱫᱽ ᱨᱮᱫᱚ ᱠᱤᱪᱷᱩ ᱜᱟᱱ ᱫᱟᱨᱮ ᱛᱟᱦᱮᱸ ᱞᱮᱱᱟ, ᱚᱱᱟ ᱦᱚᱸ ᱨᱚᱦᱚᱲ ᱨᱚᱦᱚᱲ᱾ ᱟᱨ ᱱᱚᱰᱮ ᱴᱮᱢᱯᱟᱨᱮᱪᱟᱨ ᱩᱱᱟᱹᱜ ᱵᱟᱹᱱᱩᱜ ᱟᱹᱱᱤᱡ, ᱦᱟᱸᱰᱮ ᱢᱟ ᱢᱟᱭᱱᱟᱥ ᱨᱮ ᱴᱮᱢᱯᱟᱨᱮᱪᱟᱨ ᱛᱟᱦᱮᱱ ᱠᱟᱱ ᱛᱟᱦᱮᱸᱫ, ᱱᱚᱰᱮ ᱫᱚ ᱩᱱᱟᱹᱜ, ᱱᱚᱰᱮ 20 ᱰᱤᱜᱽᱨᱤ ᱥᱮ 18 ᱰᱤᱜᱽᱨᱤ, 20 ᱰᱤᱜᱽᱨᱤ ᱢᱮᱱᱟᱜᱼᱟ ᱫᱤᱞᱞᱤ ᱨᱮ᱾ ᱵᱟᱴ ᱦᱟᱸᱰᱮ -1, 2, 3 ᱫᱷᱟᱹᱵᱤᱡ, +2, 3 ᱫᱷᱟᱹᱵᱤᱡ ᱥᱮᱱᱚᱜ ᱛᱟᱦᱮᱸᱫ᱾ ᱛᱚ ᱱᱤᱛᱚᱝ ᱥᱮᱱ ᱠᱟᱛᱮ ᱦᱳᱴᱮᱞ ᱤᱧ ᱦᱟᱛᱟᱣᱟ, ᱨᱮᱥᱴ ᱤᱧ ᱦᱟᱛᱟᱣ ᱧᱚᱜᱟ 1-2 ᱜᱷᱚᱱᱴᱟ, ᱛᱟᱨᱯᱚᱨᱮ ᱱᱟᱦᱟᱜ ᱤᱧ ᱚᱰᱚᱠᱚᱜᱼᱟ᱾ ᱤᱧ ᱱᱮᱠᱥᱴ ᱤᱧᱟᱹᱜ ᱟᱨ ᱢᱤᱫᱴᱟᱝ ᱵᱷᱤᱰᱤᱭᱳ ᱵᱮᱱᱟᱣ ᱨᱮᱭᱟᱜ ᱢᱮᱱᱟᱜᱼᱟ, ᱛᱟᱨᱯᱚᱨᱮ ᱱᱟᱦᱟᱜ ᱤᱧ ᱚᱰᱚᱠᱚᱜᱼᱟ ᱱᱮᱠᱥᱴ ᱰᱮᱥᱴᱤᱱᱮᱥᱚᱱ ᱡᱟᱦᱟᱸ ᱛᱤᱧ ᱢᱮᱱᱟᱜᱼᱟ᱾ ᱛᱮᱦᱮᱧ ᱧᱤᱫᱟᱹ ᱭᱟ ᱜᱟᱯᱟ ᱥᱮᱛᱟᱜ ᱯᱷᱞᱟᱭᱤᱴ ᱤᱧ ᱧᱮᱞᱟ, ᱛᱮᱦᱮᱧ ᱧᱤᱫᱟᱹᱧ ᱧᱟᱢ ᱠᱷᱟᱱ ᱛᱮᱦᱮᱧ ᱧᱤᱫᱟᱹᱧ ᱚᱰᱚᱠᱚᱜᱼᱟ, ᱵᱟᱠᱷᱟᱱ ᱜᱟᱯᱟ ᱥᱮᱛᱟᱜ᱾ ᱱᱚᱣᱟ ᱵᱷᱤᱰᱤᱭᱳ ᱱᱚᱰᱮ ᱜᱤᱧ ᱢᱩᱪᱟᱹᱫᱮᱜᱼᱟ᱾ ᱛᱚᱵᱮ ᱠᱷᱟᱱ ᱢᱟ ᱡᱚᱦᱟᱨ ᱜᱮ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾